Praise the Lord, praise the Lord, hallelujah. ᱛᱤᱦᱤᱧ ᱟᱨᱦᱚᱸ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱛᱚ, ᱪᱮᱫ ᱞᱮᱠᱟ ᱢᱮᱱᱟᱜ ᱵᱟᱲᱟ ᱵᱚᱱᱟ? ᱟᱥᱚᱜ ᱠᱟᱹᱱᱟᱹᱧ ᱢᱚᱡᱽ ᱜᱮᱭᱟᱯᱮ᱾ ᱯᱨᱚᱵᱷᱩ ᱠᱟᱨᱚᱱ ᱪᱮᱫᱟᱜ ᱟᱯᱮ ᱥᱚᱸᱜᱮ ᱢᱮᱱᱟᱭᱟ, ᱟᱨ ᱟᱯᱮ ᱦᱚᱸ ᱯᱨᱚᱵᱷᱩ ᱥᱚᱸᱜᱮ ᱢᱮᱱᱟᱜ ᱯᱮ ᱠᱷᱟᱡ, ᱤᱥᱚᱨ ᱥᱚᱸᱜᱮ ᱢᱮᱱᱟᱜ ᱯᱮ ᱠᱷᱟᱡ, ᱡᱟᱹᱨᱩᱲ ᱟᱯᱮ ᱦᱚᱸ ᱢᱚᱡᱽ ᱜᱮ ᱯᱮ ᱛᱟᱦᱮᱱᱟ᱾ ᱟᱨ ᱡᱩᱫᱤ ᱯᱨᱚᱵᱷᱩ ᱨᱮ ᱡᱩᱫᱤ ᱵᱟᱹᱱᱩᱜ ᱵᱚᱱ ᱠᱷᱟᱱ, ᱛᱚ ᱢᱚᱡᱽ ᱜᱤᱭᱟᱹᱧ ᱢᱮᱱᱛᱮ ᱵᱟᱵᱚᱱ ᱢᱮᱱ ᱫᱟᱲᱮᱭᱟᱜᱼᱟ᱾ ᱠᱟᱨᱚᱱ ᱡᱩᱫᱤ ᱡᱤᱥᱩ ᱢᱟᱹᱥᱤ ᱨᱮ ᱢᱮᱱᱟᱜ ᱵᱚᱱ ᱠᱷᱟᱡ, ᱛᱚᱵᱮ ᱢᱮᱱ ᱫᱟᱲᱮᱭᱟᱜᱼᱟ ᱵᱚᱱ ᱥᱟᱦᱚᱥ ᱛᱮ, "ᱦᱟᱸ, ᱤᱧ ᱢᱚᱡᱽ ᱜᱤᱭᱟᱹᱧ᱾" ᱠᱟᱨᱚᱱ ᱡᱤᱥᱩ ᱟᱵᱚ ᱥᱚᱸᱜᱮ ᱛᱟᱦᱮᱱ ᱠᱟᱱᱟ, ᱩᱱᱤ ᱟᱵᱚ ᱜᱚᱲᱚᱭᱤᱡ ᱟᱵᱚ ᱥᱚᱸᱜᱮ ᱢᱮᱱᱟᱭᱟ᱾ ᱚᱱᱟ ᱛᱮᱵᱚᱱ ᱢᱮᱱ ᱫᱟᱲᱮᱭᱟᱜᱼᱟ ᱡᱮ ᱢᱚᱡᱽ ᱜᱤᱭᱟᱹᱧ, ᱥᱮ ᱢᱚᱡᱽ ᱜᱮᱵᱚᱱ ᱛᱟᱦᱮᱸ ᱫᱟᱲᱮᱭᱟᱜᱼᱟ, ᱠᱟᱨᱚᱱ ᱩᱱᱤ ᱟᱵᱚᱨᱮᱱ ᱜᱩᱯᱤᱭᱤᱡ ᱠᱟᱱᱟᱭ᱾ ᱡᱤᱥᱩ ᱢᱟᱹᱥᱤ ᱟᱵᱚᱨᱮᱱ ᱜᱩᱯᱤᱭᱤᱡ ᱡᱟᱣᱜᱮ ᱟᱵᱚ ᱥᱚᱸᱜᱮ ᱛᱟᱦᱮᱱ ᱠᱟᱱᱟ᱾ ᱛᱚ, ᱚᱱᱟ ᱠᱟᱨᱚᱱ ᱛᱮᱦᱮᱧ ᱟᱨᱦᱚᱸ ᱤᱥᱚᱨᱟᱜ ᱠᱟᱛᱷᱟ ᱵᱚᱱ ᱟᱸᱡᱚᱢᱟ ᱟᱨ ᱵᱚᱱ ᱪᱮᱫ ᱟᱵᱚᱱ᱾ ᱟᱨ ᱟᱵᱚ ᱛᱤᱱᱟᱹᱜ ᱵᱚᱱ ᱪᱮᱫᱟ, ᱟᱸᱡᱚᱢᱟᱵᱚᱱ ᱟᱨ ᱵᱚᱱ ᱪᱮᱫ ᱨᱮᱭᱟᱜ ᱠᱩᱨᱩᱢᱩᱴᱩᱭᱟᱵᱚᱱ, ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱠᱟᱨᱚᱱ ᱱᱚᱣᱟ ᱡᱤᱣᱮᱫ ᱠᱟᱛᱷᱟ ᱠᱟᱱᱟ, ᱱᱚᱣᱟ ᱡᱤᱣᱮᱫ ᱠᱟᱛᱷᱟ ᱟᱸᱡᱚᱢ ᱞᱟᱹᱜᱤᱫ ᱟᱹᱰᱤ ᱢᱚᱱᱮ ᱞᱟᱜᱟᱣ ᱠᱟᱛᱮ ᱟᱸᱡᱚᱢ ᱦᱩᱭᱩᱜ ᱛᱟᱵᱚᱱᱟ, ᱛᱚᱵᱮ ᱟᱹᱱᱤᱡ ᱟᱵᱚ ᱵᱚᱱ ᱵᱩᱡᱷᱟᱹᱣᱟ᱾ ᱛᱚ, ᱛᱮᱦᱮᱧᱟᱜ ᱴᱚᱯᱤᱠ ᱫᱚ ᱦᱩᱭ ᱠᱟᱱᱟ ᱡᱮ ᱵᱚᱱ ᱜᱟᱞᱢᱟᱨᱟᱣᱟ, ᱵᱤᱥᱣᱟᱹᱥ ᱛᱟᱦᱮᱱ ᱠᱷᱟᱱ ᱪᱮᱫ ᱪᱮᱫ ᱞᱟᱵᱷ ᱦᱩᱭᱩᱜᱼᱟ᱾ ᱡᱩᱫᱤ ᱟᱵᱚ ᱯᱨᱚᱵᱷᱩ ᱨᱮ ᱵᱤᱥᱣᱟᱹᱥ ᱛᱟᱦᱮᱱ ᱠᱷᱟᱡ, ᱡᱤᱥᱩ ᱢᱟᱹᱥᱤ ᱨᱮ ᱡᱩᱫᱤ ᱵᱤᱥᱣᱟᱹᱥ ᱛᱟᱦᱮᱱ ᱠᱷᱟᱡ, ᱛᱚ ᱚᱱᱟ ᱟᱵᱚᱣᱟᱜ ᱞᱟᱵᱷ ᱫᱚ ᱪᱮᱫ ᱦᱩᱭᱩᱜᱼᱟ? ᱛᱚ ᱚᱱᱟ ᱵᱤᱥᱚᱭ ᱛᱮᱵᱚᱱ ᱜᱟᱞᱢᱟᱨᱟᱣᱟ᱾ ᱛᱚ 1 ᱱᱚᱢᱵᱚᱨ ᱵᱤᱥᱚᱭ ᱫᱚ ᱦᱩᱭᱩᱜᱼᱟ, ᱵᱤᱥᱣᱟᱹᱥ ᱫᱚ ᱵᱟᱧᱪᱟᱣᱮ ᱟᱹᱜᱩᱭᱮᱫᱟ᱾ Praise the Lord. ᱵᱤᱥᱣᱟᱹᱥ ᱫᱚ ᱵᱟᱧᱪᱟᱣᱮ ᱟᱹᱜᱩᱭᱮᱫᱟ᱾ ᱠᱟᱨᱚᱱ ᱱᱚᱰᱮ ᱟᱵᱚ ᱡᱩᱫᱤ ᱵᱟᱭᱵᱮᱞ ᱨᱮ ᱵᱷᱟᱨᱥ ᱵᱚᱱ ᱯᱟᱲᱦᱟᱣ ᱞᱮᱠᱷᱟᱡ ᱵᱚᱱ ᱵᱩᱡᱷᱟᱹᱣᱮᱫ ᱠᱟᱱᱟ᱾ ᱟᱨ ᱱᱚᱣᱟ ᱫᱚ ᱱᱚᱰᱮ ᱚᱞ ᱟᱠᱟᱱᱟ ᱡᱮ ᱮᱯᱷᱮᱥᱤ ᱠᱚ ᱯᱩᱛᱷᱤ ᱨᱮ ᱚᱞ ᱟᱠᱟᱱᱟ, 2 ᱨᱮᱭᱟᱜ 8 ᱟᱨ 9 ᱨᱮ᱾ ᱟᱨ ᱱᱚᱣᱟ ᱫᱚ ᱱᱚᱝᱠᱟᱭ ᱢᱮᱱᱫᱟ ᱡᱮ, "ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱚᱨᱟᱜ ᱫᱟᱱ ᱠᱟᱱᱟ᱾" ᱪᱮᱫ ᱢᱮᱱᱫᱟ? ᱫᱟᱭᱟ ᱛᱮᱯᱮ ᱵᱟᱧᱪᱟᱣ ᱟᱠᱟᱱᱟ, ᱫᱟᱭᱟᱛᱮ, ᱤᱥᱚᱨᱟᱜ ᱱᱚᱣᱟ ᱫᱟᱭᱟ ᱠᱟᱱᱟ, ᱯᱨᱚᱵᱷᱩ ᱫᱟᱭᱟᱛᱮ ᱟᱵᱚ ᱵᱚᱱ ᱱᱚᱣᱟ ᱡᱤᱭᱚᱱ ᱵᱚᱱ ᱧᱟᱢ ᱮᱫᱟ᱾ ᱟᱵᱚ ᱵᱚᱱ ᱵᱟᱧᱪᱟᱣ ᱠᱟᱱᱟ, ᱚᱱᱟ ᱫᱚ ᱯᱨᱚᱵᱷᱩᱣᱟᱜ ᱫᱟᱭᱟ ᱛᱮ᱾ ᱟᱨ ᱟᱵᱚᱣᱟᱜ ᱵᱤᱥᱣᱟᱹᱥ ᱯᱨᱚᱵᱷᱩ ᱨᱮ, ᱡᱤᱥᱩ ᱢᱟᱹᱥᱤ ᱨᱮ ᱟᱵᱚᱣᱟᱜ ᱵᱤᱥᱣᱟᱹᱥ ᱠᱟᱨᱚᱱ ᱛᱮ ᱛᱮᱦᱮᱧ ᱟᱵᱚ ᱵᱟᱧᱪᱟᱣ ᱵᱚᱱ ᱧᱟᱢ ᱮᱫᱟ᱾ ᱟᱨ ᱚᱱᱟ ᱫᱚ ᱟᱯᱮ ᱠᱷᱚᱱᱟᱜ ᱫᱚ ᱵᱟᱝ ᱠᱟᱱᱟ, ᱤᱥᱚᱨᱟᱜ ᱫᱟᱱ ᱠᱟᱱᱟ᱾ ᱱᱚᱣᱟ ᱫᱚ ᱤᱥᱚᱨᱟᱜ ᱫᱟᱱ ᱠᱟᱱᱟ, ᱤᱥᱚᱨᱟᱜ ᱫᱟᱱ ᱜᱮ ᱛᱟᱦᱮᱸ ᱠᱟᱱᱟ᱾ ᱠᱟᱨᱚᱱ ᱵᱟᱭᱵᱮᱞ ᱨᱮ ᱟᱵᱚ ᱢᱤᱫᱴᱟᱝ ᱢᱮᱱ ᱠᱟᱜᱼᱟ ᱡᱮ ᱤᱥᱚᱨ ᱫᱚ ᱡᱤᱥᱩ ᱢᱟᱹᱥᱤ ᱫᱟᱱ ᱠᱮᱫᱮᱭᱟ ᱱᱚᱣᱟ ᱫᱷᱟᱹᱨᱛᱤ ᱨᱮ, ᱟᱨ ᱡᱚᱛᱚ ᱟᱹᱭᱫᱟᱹᱨᱤ ᱠᱚ ᱡᱚᱛᱚ ᱩᱱᱤ ᱮᱢᱟᱣᱫᱮᱭᱟ᱾ ᱟᱨ ᱚᱱᱟᱛᱮ ᱩᱱᱤ ᱨᱮ ᱯᱟᱹᱛᱭᱟᱹᱣ ᱞᱮᱱᱠᱷᱟᱱ ᱵᱤᱥᱣᱟᱹᱥ ᱛᱮᱜᱮ ᱟᱵᱚ ᱫᱚ ᱠᱟᱹᱭ ᱠᱷᱚᱱ ᱵᱚᱱ ᱵᱟᱧᱪᱟᱜ ᱠᱟᱱᱟ᱾ ᱟᱨ ᱱᱚᱣᱟ ᱵᱟᱧᱪᱟᱣ ᱫᱚ ᱤᱥᱚᱨᱟᱜ ᱫᱟᱱ ᱠᱟᱱᱟ, ᱤᱥᱚᱨᱟᱜ ᱫᱟᱭᱟ ᱠᱟᱱᱟ, ᱟᱨ ᱩᱱᱤᱭᱟᱜ ᱫᱟᱭᱟ ᱛᱮᱜᱮ ᱟᱵᱚ ᱵᱚᱱ ᱵᱟᱧᱪᱟᱜ ᱠᱟᱱᱟ᱾ ᱟᱨ 9 ᱨᱮ ᱢᱮᱱᱫᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱟᱞᱚ ᱠᱚ ᱢᱮᱱ ᱡᱮ, "ᱚ, ᱤᱧᱟᱹᱜ ᱠᱩᱨᱩᱢᱩᱴᱩ ᱛᱮ, ᱦᱮᱸ, ᱤᱧ ᱢᱚᱡᱽ ᱤᱧ ᱠᱟᱹᱢᱤᱭᱟ ᱛᱷᱚ, ᱟᱹᱰᱤ ᱢᱚᱡᱽ ᱤᱧ ᱵᱮᱵᱚᱦᱟᱨ ᱛᱤᱧ, ᱟᱹᱰᱤ ᱢᱚᱡᱽ ᱤᱧ ᱠᱟᱹᱢᱤᱭᱟ, ᱦᱚᱲᱤᱧ ᱫᱟᱱ ᱟᱠᱚᱣᱟ, ᱥᱮ ᱢᱟᱱᱰᱮᱨ ᱨᱮᱦᱚᱸ ᱟᱭᱢᱟ ᱟᱭᱢᱟᱧ ᱫᱟᱱ ᱫᱟ, ᱛᱚ ᱚᱱᱟ ᱠᱟᱨᱚᱱ ᱛᱮ ᱤᱧ ᱵᱟᱧᱪᱟᱣ ᱤᱧ ᱧᱟᱢ ᱟᱠᱟᱫᱼᱟ᱾" ᱮᱦᱮᱸ, ᱟᱞᱚᱵᱚᱱ ᱥᱟᱨᱦᱟᱜ ᱢᱟ, ᱟᱞᱚᱵᱚᱱ ᱜᱷᱚᱢᱚᱸᱰᱚᱜ ᱢᱟ, ᱠᱟᱨᱚᱱ ᱱᱚᱣᱟ ᱵᱟᱧᱪᱟᱣ ᱫᱚ ᱢᱟᱛᱨᱚ ᱤᱥᱚᱨᱟᱜ ᱫᱟᱭᱟ ᱛᱮᱜᱮ ᱵᱚᱱ ᱵᱟᱧᱪᱟᱣ ᱠᱟᱱᱟ᱾ ᱟᱨ ᱚᱱᱟᱛᱮ ᱯᱨᱚᱵᱷᱩ ᱟᱵᱚ ᱥᱟᱨᱦᱟᱣ ᱦᱩᱭᱩᱜ ᱛᱟᱵᱚᱱᱟ ᱡᱮ, "ᱤᱥᱚᱨ, ᱡᱮ ᱟᱢᱟᱜ ᱫᱟᱭᱟ ᱛᱮ ᱛᱮᱦᱮᱧ ᱤᱧ ᱵᱟᱧᱪᱟᱣ ᱠᱟᱱᱟ, ᱠᱟᱹᱭ ᱠᱷᱚᱱ ᱤᱧ ᱵᱟᱧᱪᱟᱣ ᱤᱧ ᱧᱟᱢ ᱫᱟ, ᱟᱨ ᱱᱚᱣᱟ ᱫᱚ ᱯᱨᱚᱵᱷᱩ ᱟᱢᱟᱜ ᱫᱟᱭᱟ ᱠᱟᱱᱟ᱾" ᱚᱱᱟᱛᱮ ᱤᱥᱚᱨ ᱜᱩᱱ ᱢᱟᱱᱟᱣ ᱡᱚᱦᱟᱨᱟᱭ ᱦᱩᱭᱩᱜ ᱛᱟᱵᱚᱱᱟ᱾ ᱦᱟᱞᱮᱞᱩᱭᱟ! ᱯᱨᱚᱵᱷᱩ ᱡᱤᱥᱩ ᱢᱟᱹᱥᱤ ᱟᱵᱚ ᱜᱩᱱ ᱢᱟᱱᱟᱣ ᱡᱚᱦᱟᱨᱟᱭ ᱦᱩᱭᱩᱜ ᱛᱟᱵᱚᱱᱟ᱾ ᱠᱟᱨᱚᱱ ᱪᱮᱫᱟᱜ? ᱱᱚᱰᱮ ᱵᱟᱭᱵᱮᱞ ᱨᱮ ᱟᱨᱦᱚᱸ ᱢᱮᱱᱫᱟ ᱡᱮ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ ᱨᱮ 3 ᱨᱮᱭᱟᱜ 16 ᱪᱮᱫ ᱢᱮᱱᱫᱟ? ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣᱤᱡ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪ ᱠᱷᱚᱱ ᱡᱟᱭᱡᱩᱜᱽ ᱡᱤᱭᱚᱱ ᱛᱟᱦᱮᱱ ᱛᱟᱠᱚ᱾ Praise the Lord. ᱥᱮ ᱱᱚᱰᱮ ᱟᱹᱰᱤ ᱢᱚᱡᱽ ᱠᱟᱛᱷᱟ ᱡᱮ ᱢᱮᱱᱫᱟ, ᱩᱱᱤ ᱨᱮ ᱯᱟᱹᱛᱭᱟᱹᱣᱤᱡ ᱢᱤᱫ ᱠᱮ ᱢᱤᱫ, ᱩᱱᱤ ᱨᱮ, ᱡᱤᱥᱩ ᱨᱮ ᱯᱟᱹᱛᱭᱟᱹᱣᱤᱡ ᱫᱚ, ᱟᱨ ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱠᱚ ᱧᱟᱢ ᱫᱟ᱾ ᱛᱚ ᱵᱤᱥᱣᱟᱹᱥ, ᱯᱟᱹᱛᱭᱟᱹᱣ, ᱟᱵᱚ ᱯᱨᱚᱵᱷᱩ ᱡᱤᱥᱩ ᱢᱟᱹᱥᱤ ᱵᱚᱱ ᱯᱟᱹᱛᱭᱟᱹᱣᱟᱭ ᱠᱟᱱᱟ, ᱛᱚ ᱟᱵᱚ ᱯᱟᱹᱛᱭᱟᱹᱣ ᱛᱮᱜᱮ ᱟᱵᱚ ᱚᱱᱟ ᱡᱟᱭᱡᱩᱜᱽ ᱡᱤᱭᱚᱱ ᱵᱚᱱ ᱧᱟᱢ ᱫᱟ᱾ ᱟᱫᱚ ᱵᱟᱭᱵᱮᱞ ᱮ ᱢᱮᱱᱫᱟ ᱡᱮ ᱡᱟᱦᱟᱸᱭ ᱢᱟᱹᱥᱤ ᱨᱮ ᱯᱟᱹᱛᱭᱟᱹᱣ ᱠᱟᱱ ᱠᱷᱟᱡ, ᱵᱤᱥᱣᱟᱹᱥ ᱢᱮᱱᱟᱜ ᱛᱟᱭ ᱠᱷᱟᱡ, ᱩᱱᱤ ᱠᱟᱱ ᱜᱮᱭᱟ ᱵᱟᱵᱟᱧᱪᱟᱣᱤᱡ, ᱩᱱᱤ ᱜᱮ ᱱᱚᱣᱟ ᱫᱷᱟᱹᱨᱛᱤ ᱛᱮ ᱦᱮᱡ ᱞᱮᱱᱟ ᱟᱨ ᱤᱧ ᱠᱟᱹᱭ ᱠᱟᱨᱚᱱ ᱛᱮ ᱠᱩᱨᱩᱥ ᱠᱟᱴ ᱨᱮ ᱫᱮᱡ ᱮᱱᱟ ᱟᱨ ᱤᱧᱟᱹᱜ ᱫᱩᱠ ᱠᱚᱥᱴᱚ ᱠᱚ, ᱢᱩᱥᱠᱤᱞ ᱢᱩᱦᱤᱢ ᱡᱚᱛᱚ ᱟᱭᱟᱜ ᱛᱟᱨᱮᱱ ᱨᱮ ᱞᱟᱫᱮ ᱠᱮᱫᱟ, ᱟᱭᱟᱜ ᱦᱚᱲᱢᱚ ᱨᱮ ᱞᱟᱫᱮᱭᱮᱱᱟ ᱟᱨ ᱠᱨᱩᱥ ᱨᱮ ᱜᱚᱡ ᱮᱱᱟ ᱟᱨ ᱛᱚᱯᱟ ᱦᱚᱪᱚᱭᱮᱱᱟᱭ ᱟᱨ ᱯᱮ ᱫᱤᱱ ᱛᱟᱭᱱᱚᱢᱮ ᱡᱤᱣᱮᱫ ᱵᱮᱨᱮᱫ ᱮᱱᱟ᱾ ᱡᱮ ᱱᱚᱣᱟ ᱠᱟᱛᱷᱟ ᱡᱮ ᱡᱟᱦᱟᱸᱭ ᱯᱟᱹᱛᱭᱟᱹᱜ ᱠᱟᱱ ᱠᱷᱟᱡ, ᱵᱤᱥᱣᱟᱹᱥᱚᱜ ᱠᱟᱱ ᱠᱷᱟᱡ, ᱛᱚ ᱩᱱᱤ ᱫᱚ ᱵᱟᱧᱪᱟᱣᱮ ᱧᱟᱢᱟ ᱟᱨ ᱠᱟᱹᱭ ᱨᱮᱭᱟᱜ ᱤᱠᱟᱹ ᱦᱚᱸᱭ ᱧᱟᱢᱟ᱾ ᱟᱨ ᱚᱱᱟ ᱠᱟᱨᱚᱱ ᱛᱮ ᱟᱢᱟᱜ ᱵᱤᱥᱣᱟᱹᱥ, ᱟᱢᱟᱜ ᱯᱟᱹᱛᱭᱟᱹᱣ ᱜᱮ ᱟᱢᱮ ᱵᱟᱧᱪᱟᱣ ᱢᱮᱭᱟ᱾ Praise the Lord. ᱚᱱᱟᱛᱮ ᱯᱟᱹᱛᱭᱟᱹᱣ, ᱡᱤᱥᱩ ᱢᱟᱹᱥᱤ ᱨᱮ ᱯᱟᱹᱛᱭᱟᱹᱣ ᱛᱟᱦᱮᱱ ᱡᱟᱹᱨᱩᱲᱟ᱾ ᱟᱨ ᱡᱩᱫᱤ ᱵᱤᱥᱣᱟᱹᱥ ᱵᱟᱹᱱᱩᱜ ᱠᱷᱟᱱ, ᱛᱚ ᱟᱢ ᱫᱚ ᱵᱚᱭᱦᱟ ᱚᱦᱚ ᱜᱮᱢ ᱵᱟᱧᱪᱟᱣ ᱠᱚᱜᱼᱟ᱾ ᱠᱟᱨᱚᱱ ᱵᱟᱧᱪᱟᱣ ᱫᱚ, ᱠᱟᱹᱭ ᱠᱷᱚᱱ ᱵᱟᱧᱪᱟᱣ ᱞᱟᱹᱜᱤᱫ ᱫᱚ ᱫᱷᱚᱨᱢᱚ ᱠᱟᱹᱢᱤ ᱛᱮ ᱥᱮ ᱡᱟᱦᱟᱱᱟᱜ ᱢᱚᱡᱽ ᱠᱟᱹᱢᱤ ᱛᱮ ᱵᱟᱝ ᱧᱟᱧᱟᱢᱟ, ᱢᱮᱱᱠᱷᱟᱱ ᱡᱟᱭᱡᱩᱜᱽ ᱡᱤᱭᱚᱱ ᱫᱚ ᱢᱟᱛᱨᱚ ᱵᱤᱥᱣᱟᱹᱥ ᱛᱮᱜᱮ ᱵᱚᱱ ᱧᱟᱢᱟ ᱟᱨ ᱡᱤᱥᱩ ᱢᱟᱹᱥᱤ ᱨᱮ ᱯᱟᱹᱛᱭᱟᱹᱣ ᱛᱮᱜᱮ ᱵᱚᱱ ᱧᱟᱢᱟ᱾ ᱟᱨ ᱚᱱᱟ ᱫᱚ ᱤᱥᱚᱨᱟᱜ ᱫᱟᱱ ᱠᱟᱱᱟ᱾ ᱦᱟᱞᱮᱞᱩᱭᱟ᱾ ᱚᱱᱟ ᱠᱟᱨᱚᱱ ᱛᱮ ᱟᱵᱚ ᱯᱨᱚᱵᱷᱩ ᱨᱮ ᱢᱚᱡᱽ ᱵᱤᱥᱣᱟᱹᱥᱤ ᱦᱩᱭᱩᱜ ᱡᱟᱹᱨᱩᱲ ᱵᱚᱱᱟ᱾ ᱛᱚ ᱟᱨ ᱢᱤᱫᱴᱮᱡ ᱵᱷᱟᱨᱥ ᱵᱚᱱ ᱧᱮᱞ ᱫᱟᱲᱮᱭᱟᱜ ᱠᱟᱱᱟ, ᱱᱚᱰᱮ ᱡᱚᱦᱚᱱ ᱨᱮᱜᱮ ᱚᱞ ᱟᱠᱟᱱᱟ, 5 ᱨᱮᱭᱟᱜ 24 ᱨᱮ ᱤᱧ ᱯᱟᱲᱦᱟᱣ ᱟᱸᱡᱚᱢᱟ᱾ ᱱᱚᱰᱮ ᱢᱮᱱᱫᱟ, "ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱤᱧᱟᱹᱜ ᱠᱟᱛᱷᱟ ᱟᱸᱡᱚᱢᱤᱡ ᱟᱨ ᱠᱳᱞ ᱟᱠᱟᱫᱤᱧ ᱨᱮ ᱯᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ ᱟᱨ ᱵᱤᱪᱟᱹᱨ ᱨᱮ ᱵᱟᱭ ᱯᱟᱲᱟᱜᱼᱟ, ᱵᱤᱪᱠᱚᱢ ᱢᱚᱨᱚᱱ ᱠᱷᱚᱱ ᱡᱤᱭᱚᱱ ᱛᱮ ᱯᱟᱨᱚᱢ ᱟᱠᱟᱱᱟ᱾" ᱦᱟᱞᱮᱞᱩᱭᱟ᱾ ᱥᱳ, ᱡᱤᱥᱩ ᱢᱮᱱᱫᱟ, "ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱯᱨᱚᱵᱷᱩ ᱡᱤᱥᱩ ᱢᱟᱹᱥᱤ ᱠᱟᱛᱷᱟ ᱟᱸᱡᱚᱢᱤᱡ", ᱚᱠᱚᱭ ᱡᱤᱥᱩ ᱠᱟᱛᱷᱟᱭ ᱟᱸᱡᱚᱢ ᱠᱮᱫ, ᱟᱨ ᱠᱩᱞ ᱠᱟᱹᱫᱤᱧ ᱚᱠᱚᱭ ᱟᱯᱩᱱ, ᱢᱟᱱᱮ ᱵᱟᱵᱟ, ᱚᱠᱚᱭ ᱡᱤᱥᱩ ᱠᱩᱞ ᱠᱟᱫᱮ, ᱟᱨ ᱩᱱᱤ ᱨᱮ ᱡᱩᱫᱤ ᱯᱟᱹᱛᱭᱟᱹᱜ ᱠᱟᱱ ᱠᱷᱟᱡ, ᱛᱚᱵᱮ ᱡᱟᱭᱡᱩᱜᱽ ᱡᱤᱭᱚᱱ ᱢᱮᱱᱟᱜ ᱛᱟᱭᱟ᱾ ᱟᱨ ᱩᱱᱤ ᱫᱚ ᱵᱤᱪᱟᱹᱨ ᱨᱮ ᱵᱟᱭ ᱯᱟᱲᱟᱣᱜᱼᱟ᱾ ᱩᱱ ᱦᱤᱞᱳᱜ ᱵᱤᱪᱟᱹᱨ ᱨᱮ ᱵᱟᱭ ᱯᱟᱲᱟᱣᱜᱼᱟ᱾ ᱠᱟᱨᱚᱱ ᱪᱮᱫᱟᱜ? ᱚᱱᱟ ᱵᱤᱪᱟᱹᱨ ᱨᱮ ᱛᱤᱸᱜᱩᱜ ᱵᱟᱝ ᱦᱩᱭᱩᱜ ᱛᱟᱭᱟ, ᱠᱟᱨᱚᱱ ᱱᱚᱣᱟ ᱫᱷᱟᱹᱨᱛᱤ ᱨᱮᱜᱮ ᱯᱨᱚᱵᱷᱩ ᱡᱤᱥᱩ ᱢᱟᱹᱥᱤ ᱨᱮ ᱵᱤᱥᱣᱟᱹᱥ ᱱᱟ, ᱚᱱᱟᱛᱮ ᱵᱤᱪᱟᱹᱨ ᱥᱚᱢᱚᱭ ᱚᱸᱰᱮ ᱛᱤᱸᱜᱩᱜ ᱵᱟᱝ ᱦᱩᱭᱩᱜ ᱛᱟᱭᱟ, ᱠᱟᱨᱚᱱ ᱚᱱᱟ ᱠᱷᱚᱱ ᱫᱚᱭ ᱯᱟᱨᱚᱢᱚᱜ ᱠᱟᱱᱟ᱾ ᱵᱤᱪᱠᱚᱢ ᱢᱚᱨᱚᱱ ᱠᱷᱚᱱ ᱡᱤᱭᱚᱱ ᱛᱮ ᱯᱟᱨᱚᱢᱚᱜ ᱠᱟᱱᱟ, ᱢᱚᱨᱚᱱ ᱠᱷᱚᱱ ᱡᱤᱭᱚᱱ ᱛᱮ ᱯᱟᱨᱚᱢᱚᱜ ᱠᱟᱱᱟ᱾ ᱱᱚᱣᱟ ᱫᱚ ᱤᱥᱚᱨᱟᱜ ᱫᱟᱱ ᱠᱟᱱᱟ ᱟᱨ ᱟᱵᱚᱣᱟᱜ ᱵᱤᱥᱣᱟᱹᱥ ᱠᱟᱱᱟ᱾ ᱚᱱᱟ ᱠᱚ ᱵᱤᱥᱣᱟᱹᱥ ᱛᱮᱜᱮ ᱟᱵᱚ ᱢᱚᱨᱚᱱ ᱠᱷᱚᱱ ᱫᱚ ᱡᱤᱭᱚᱱ ᱛᱮᱵᱚᱱ ᱪᱟᱞᱟᱜ ᱠᱟᱱᱟ ᱟᱨ ᱚᱱᱟ ᱟᱵᱚᱣᱟᱜ ᱵᱤᱪᱟᱹᱨ ᱦᱚᱸ ᱵᱟᱝ ᱦᱩᱭᱩᱜᱼᱟ᱾ ᱚᱱᱟ ᱠᱟᱨᱚᱱ ᱛᱮ ᱟᱵᱚ ᱢᱚᱡᱽ ᱵᱤᱥᱣᱟᱹᱥ ᱯᱨᱚᱵᱷᱩ ᱨᱮ ᱫᱚᱦᱚᱭ ᱦᱩᱭᱩᱜ ᱛᱟᱵᱚᱱᱟ᱾ ᱠᱟᱨᱚᱱ ᱪᱮᱫᱟᱜ? ᱵᱟᱭᱵᱮᱞ ᱮ ᱢᱮᱱᱫᱟ, ᱮᱴᱟᱜ ᱵᱚᱱ ᱯᱟᱲᱦᱟᱣ ᱞᱮᱠᱷᱟᱡ, ᱡᱤᱥᱩ ᱢᱟᱹᱥᱤ ᱚᱠᱚᱭ ᱩᱨᱩᱢ ᱠᱮᱫᱮ, ᱩᱱᱤ ᱫᱚ ᱵᱟᱵᱟ ᱦᱚᱸᱭ ᱩᱨᱩᱢ ᱠᱮᱫᱮᱭᱟ, ᱢᱟᱱᱮ ᱤᱥᱚᱨ ᱦᱚᱸᱭ ᱩᱨᱩᱢ ᱫᱮ ᱠᱟᱱᱟ᱾ ᱠᱟᱨᱚᱱ ᱡᱤᱥᱩ ᱟᱨ ᱤᱥᱚᱨ ᱫᱚᱠᱤᱱ ᱢᱤᱫᱴᱮᱡ ᱜᱮᱭᱟ, ᱢᱤᱫ ᱜᱮᱭᱟ ᱠᱤᱱ᱾ ᱚᱱᱟᱛᱮ ᱯᱨᱚᱵᱷᱩ ᱨᱮ, ᱡᱤᱥᱩ ᱨᱮ ᱯᱟᱹᱛᱭᱟᱹᱜ ᱫᱚ ᱟᱹᱰᱤ ᱡᱟᱹᱨᱩᱲ ᱢᱮᱱᱟᱜ ᱛᱟᱵᱚᱱᱟ᱾ ᱟᱨ ᱚᱸᱰᱮ 25 ᱨᱮ ᱢᱮᱱᱫᱟ, ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱚᱠᱛᱮ ᱦᱤᱡᱩᱜ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱜᱚᱡ ᱠᱚ ᱫᱚ ᱤᱥᱚᱨ ᱨᱮᱱ ᱦᱚᱯᱚᱱ ᱨᱮᱭᱟᱜ ᱟᱲᱟᱝ ᱠᱚ ᱟᱸᱡᱚᱢᱟ, ᱟᱨ ᱟᱸᱡᱚᱢ ᱠᱚ ᱫᱚᱠᱚ ᱡᱤᱣᱮᱫᱚᱜᱼᱟ᱾ ᱦᱟᱞᱮᱞᱩᱭᱟ, ᱦᱟᱞᱮᱞᱩᱭᱟ᱾ ᱩᱱᱨᱮ ᱚᱠᱚᱭ ᱡᱤᱥᱩ ᱟᱲᱟᱝ ᱠᱚ ᱟᱸᱡᱚᱢ ᱠᱚ, ᱜᱚᱡ ᱦᱚᱲ ᱠᱚ ᱡᱤᱣᱮᱫ ᱵᱮᱨᱮᱫᱚᱜᱼᱟ᱾ ᱚᱠᱚᱭ ᱠᱚ ᱜᱚᱡ ᱵᱟᱲᱟᱣ ᱠᱟᱱᱟ, ᱵᱟᱭ ᱵᱟᱲᱟᱣ ᱠᱟᱜ ᱠᱚᱣᱟ ᱵᱚᱱ, ᱟᱨ ᱩᱱᱠᱩ ᱦᱚᱸ ᱢᱤᱫ ᱢᱩᱪᱟᱹᱫ ᱫᱤᱱ ᱨᱮ ᱱᱚᱣᱟ ᱥᱚᱢᱚᱭ ᱦᱤᱡᱩᱜᱼᱟ, ᱩᱱᱨᱮ ᱡᱤᱥᱩ ᱟᱲᱟᱝ ᱠᱚ ᱟᱸᱡᱚᱢᱟ ᱟᱨ ᱩᱱᱠᱩ ᱠᱚ ᱡᱤᱣᱮᱫ ᱵᱮᱨᱮᱫᱚᱜᱼᱟ᱾ ᱟᱨᱦᱚᱸ ᱡᱩᱫᱤ ᱵᱷᱟᱨᱥ ᱱᱚᱰᱮ ᱠᱷᱚᱱ ᱯᱟᱲᱦᱟᱣ ᱞᱟᱛᱟᱨ ᱯᱮ ᱯᱟᱲᱦᱟᱣ ᱤᱫᱤ ᱞᱮᱠᱷᱟᱡ ᱯᱮ ᱵᱩᱡᱷᱟᱹᱣᱟ ᱡᱤᱣᱮᱫ ᱵᱮᱨᱮᱫ ᱵᱤᱥᱚᱭ ᱛᱮ ᱱᱚᱰᱮ ᱟᱹᱰᱤ ᱢᱚᱡᱽ ᱚᱞ ᱟᱠᱟᱱᱟ᱾ ᱛᱚ ᱚᱱᱟ ᱠᱟᱨᱚᱱ ᱛᱮ ᱯᱨᱚᱵᱷᱩ ᱡᱤᱥᱩ ᱨᱮ ᱯᱟᱹᱛᱭᱟᱹᱣ ᱟᱹᱰᱤ ᱡᱟᱹᱨᱩᱲ ᱠᱟᱱ ᱛᱟᱵᱚᱱᱟ᱾ ᱦᱟᱞᱮᱞᱩᱭᱟ᱾ ᱥᱟᱹᱨᱤᱜᱮ ᱢᱟᱹᱥᱤᱭᱟᱜ ᱫᱩᱞᱟᱹᱲ ᱛᱤᱱᱟᱹᱜ ᱢᱟᱨᱟᱝ ᱛᱟᱭᱟ᱾ ᱛᱚ ᱟᱨ ᱢᱤᱫᱴᱮᱡ ᱵᱚᱱ ᱧᱮᱞᱟ ᱱᱚᱰᱮ ᱨᱳᱢᱤᱭᱳ ᱠᱚ 1 ᱨᱮᱭᱟᱜ 17 ᱨᱮ ᱱᱚᱰᱮ ᱢᱮᱱᱫᱟ ᱡᱮ, ᱮᱱᱛᱮ ᱚᱱᱟᱨᱮ ᱤᱥᱚᱨ ᱫᱚ ᱫᱷᱚᱨᱚᱢ ᱥᱚᱫᱚᱨᱚᱜ ᱠᱟᱱᱟ ᱵᱤᱥᱣᱟᱹᱥ ᱛᱮ ᱯᱟᱹᱛᱭᱟᱹᱣ ᱞᱟᱹᱜᱤᱫ ᱜᱮ, ᱪᱮᱫ ᱞᱮᱠᱟ ᱚᱞ ᱟᱠᱟᱱ, ᱢᱮᱱᱠᱷᱟᱱ ᱫᱷᱚᱨᱚᱢᱤᱡ ᱫᱚ ᱯᱟᱹᱛᱭᱟᱹᱣ ᱛᱮᱜᱮ ᱡᱤᱣᱮᱫ ᱮ ᱛᱟᱦᱮᱱ ᱠᱟᱱᱟ᱾ ᱫᱷᱚᱨᱚᱢᱤᱡ ᱫᱚ ᱯᱟᱹᱛᱭᱟᱹᱣ ᱛᱮᱜᱮ ᱡᱤᱣᱮᱫ ᱮ ᱛᱟᱦᱮᱱ ᱠᱟᱱᱟ᱾ ᱚᱠᱟᱴᱟᱜ ᱯᱟᱹᱛᱭᱟᱹᱣ ᱢᱟᱹᱥᱤ ᱨᱮ, ᱚᱱᱟ ᱫᱚ ᱟᱵᱚᱣᱟᱜ ᱯᱟᱹᱛᱭᱟᱹᱣ ᱢᱟᱹᱥᱤ ᱨᱮ, ᱚᱱᱟ ᱫᱚ ᱟᱵᱚᱣᱟᱜ ᱯᱟᱹᱛᱭᱟᱹᱣ ᱜᱮ ᱟᱵᱚ ᱯᱟᱹᱛᱭᱟᱹᱣ ᱛᱮᱜᱮ ᱵᱚᱱ ᱡᱤᱣᱮᱫ ᱵᱚᱱ ᱛᱟᱦᱮᱱ ᱠᱟᱱᱟ᱾ ᱦᱟᱞᱮᱞᱩᱭᱟ᱾ ᱛᱚ ᱛᱮᱦᱮᱧ ᱪᱮᱫ ᱵᱚᱱ ᱟᱸᱡᱚᱢ ᱠᱮᱫᱟ ᱡᱮ, ᱟᱨ ᱛᱮᱦᱮᱧᱟᱜ ᱵᱤᱥᱚᱭ ᱵᱚᱱ ᱟᱸᱡᱚᱢ ᱠᱮᱫᱟ ᱡᱮ ᱟᱵᱚ ᱵᱤᱥᱣᱟᱹᱥ ᱫᱚ ᱵᱟᱧᱪᱟᱣᱮ ᱟᱹᱜᱩᱭᱮᱫᱟ᱾ Praise the Lord. ᱟᱢᱟᱜ ᱯᱟᱹᱛᱭᱟᱹᱣ, ᱟᱢᱟᱜ ᱵᱤᱥᱣᱟᱹᱥ ᱢᱟᱹᱥᱤ ᱨᱮ, ᱟᱨ ᱵᱤᱥᱣᱟᱹᱥ ᱜᱮ ᱟᱢᱮ ᱵᱟᱧᱪᱟᱣᱮᱫ ᱢᱮ ᱠᱟᱱᱟᱭ᱾ ᱦᱟᱞᱮᱞᱩᱭᱟ᱾ ᱟᱢᱟᱜ ᱯᱟᱹᱛᱭᱟᱹᱣ ᱜᱮ ᱟᱢᱮ ᱵᱟᱧᱪᱟᱣᱮᱫ ᱢᱮ ᱠᱟᱱᱟᱭ, ᱡᱟᱭᱡᱩᱜᱽ ᱡᱤᱭᱚᱱᱮ ᱮᱢᱟᱢ ᱠᱟᱱᱟ᱾ ᱛᱚ ᱛᱮᱦᱮᱧᱟᱜ ᱚᱠᱟᱴᱟᱜ ᱥᱤᱠᱥᱟ, ᱚᱠᱟᱴᱟᱜ ᱠᱟᱛᱷᱟ ᱵᱚᱱ ᱟᱸᱡᱚᱢ ᱠᱮᱫ, ᱟᱨ ᱱᱚᱣᱟ ᱫᱚ ᱯᱟᱨᱴ 1, ᱟᱨ ᱜᱟᱯᱟ ᱫᱚ ᱟᱨᱦᱚᱸ ᱵᱚᱱ ᱟᱸᱡᱚᱢᱟ ᱯᱟᱨᱴ 2, ᱟᱨᱦᱚᱸᱧ ᱟᱹᱜᱩᱭᱟ᱾ ᱟᱨ ᱚᱸᱰᱮ ᱟᱹᱰᱤ ᱢᱚᱡᱽ ᱢᱚᱡᱽ ᱠᱟᱛᱷᱟ ᱠᱚ ᱢᱮᱱᱟᱜᱼᱟ, ᱵᱟᱭᱵᱮᱞ ᱵᱷᱟᱨᱥ ᱠᱚᱧ ᱟᱹᱜᱩᱭᱟ, ᱚᱱᱟ ᱠᱚ ᱟᱯᱮ ᱯᱟᱲᱦᱟᱣ ᱯᱮ ᱟᱨ ᱪᱮᱫ ᱯᱮ, ᱟᱨ ᱢᱟᱹᱥᱤ ᱴᱷᱮᱡ ᱟᱨᱦᱚᱸ ᱡᱟᱹᱥᱛᱤ ᱥᱩᱨᱩᱜ ᱯᱮ᱾ ᱦᱟᱞᱮᱞᱩᱭᱟ᱾ ᱛᱤᱱᱟᱹᱜ ᱢᱟᱹᱥᱤ ᱨᱮᱯᱮ ᱥᱩᱨᱩᱜᱼᱟ, ᱤᱱᱟᱹᱜ ᱜᱮ ᱩᱱᱤᱭᱟᱜ ᱢᱚᱱᱮ ᱡᱚᱝ ᱠᱚ ᱯᱮ ᱵᱟᱰᱟᱭ ᱫᱟᱲᱮᱭᱟᱜᱼᱟ᱾ ᱡᱩᱫᱤ ᱢᱟᱹᱥᱤ ᱴᱷᱮᱡ ᱦᱤᱡᱩᱜ ᱵᱟᱝ ᱥᱟᱱᱟᱭᱮᱫ ᱯᱮ ᱠᱷᱟᱡ, ᱡᱟᱦᱟᱸᱭ ᱵᱟᱯᱮ ᱥᱩᱨᱩᱜ ᱠᱟᱱᱟ ᱟᱨ ᱤᱥᱚᱨᱟᱜ ᱢᱚᱱᱮ ᱡᱚᱝ ᱵᱟᱰᱟᱭ ᱥᱟᱱᱟ ᱯᱮᱭᱟ, ᱛᱚ ᱵᱟᱯᱮ ᱵᱩᱡᱷᱟᱹᱣ ᱫᱟᱲᱮᱭᱟᱜᱼᱟ ᱩᱱᱤᱭᱟᱜ ᱢᱚᱱᱮ ᱡᱚᱝ ᱫᱚ ᱪᱮᱫ ᱠᱟᱱᱟ᱾ ᱛᱚ ᱚᱱᱟ ᱢᱚᱱᱮ ᱡᱚᱝ ᱵᱟᱰᱟᱭ ᱞᱟᱹᱜᱤᱫ ᱛᱮ ᱟᱢᱟᱜ ᱵᱮᱠᱛᱤᱜᱚᱛ ᱡᱤᱵᱚᱱ ᱨᱮ, ᱟᱢᱟᱜ ᱯᱚᱨᱤᱭᱟᱞ ᱜᱷᱟᱨᱚᱸᱡᱽ ᱵᱤᱥᱚᱭ ᱛᱮᱦᱚᱸ, ᱪᱮ ᱟᱢᱟᱜ ᱢᱚᱱᱮ ᱨᱮ ᱪᱮᱫ ᱦᱩᱫᱤᱥᱚᱜ ᱠᱟᱱᱟ ᱟᱢ ᱞᱟᱹᱜᱤᱫ, ᱚᱱᱟ ᱵᱟᱰᱟᱭ ᱞᱟᱹᱜᱤᱫ ᱛᱮ ᱤᱥᱚᱨ ᱴᱷᱮᱡ ᱥᱩᱨᱩᱜ ᱦᱩᱭᱩᱜᱼᱟ᱾ ᱛᱚᱵᱮ ᱟᱹᱱᱤᱡ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱤᱥᱚᱨᱟᱜ ᱢᱚᱱᱮ ᱡᱚᱝ ᱫᱚ ᱪᱮᱫ ᱠᱟᱱᱟ ᱤᱧ ᱨᱮ᱾ ᱛᱚ ᱵᱚᱭᱦᱟ ᱢᱤᱥᱨᱟ ᱠᱚ, ᱟᱵᱚ ᱢᱟᱹᱥᱤ ᱴᱷᱮᱡ ᱥᱩᱨᱩᱜ ᱡᱟᱹᱨᱩᱲ ᱵᱚᱱᱟ, ᱟᱨᱦᱚᱸ ᱵᱚᱱ ᱥᱩᱨᱩᱜᱼᱟ, ᱤᱱᱟᱹᱜ ᱜᱮ ᱟᱵᱚ ᱤᱥᱚᱨᱟᱜ ᱢᱚᱱᱮ ᱡᱚᱝ ᱵᱚᱱ ᱵᱩᱡᱷᱟᱹᱣ ᱫᱟᱲᱮᱭᱟᱜᱼᱟ᱾ ᱛᱮᱦᱮᱧ ᱚᱠᱟᱴᱟᱜ ᱤᱥᱚᱨᱟᱜ ᱠᱟᱛᱷᱟ ᱵᱚᱱ ᱟᱸᱡᱚᱢ ᱠᱮᱫ, ᱟᱨ ᱱᱚᱣᱟ ᱠᱟᱛᱷᱟ ᱛᱮᱜᱮ ᱤᱥᱚᱨ ᱟᱯᱮ ᱵᱷᱚᱨ ᱟᱯᱮ ᱢᱟ᱾ ᱟᱹᱰᱤ ᱥᱟᱨᱦᱟᱣ ᱱᱚᱣᱟ ᱠᱟᱛᱷᱟ ᱟᱸᱡᱚᱢ ᱠᱟᱨᱚᱱ ᱛᱮ᱾ ᱟᱨ ᱡᱩᱫᱤ ᱡᱟᱦᱟᱸᱭ ᱱᱚᱣᱟ ᱪᱮᱱᱮᱞ ᱱᱟᱣᱟ ᱜᱮᱯᱮ ᱧᱮᱞ ᱮᱫᱟ, ᱛᱚ ᱟᱯᱮ ᱥᱟᱵᱥᱠᱨᱟᱭᱤᱵ ᱫᱟᱲᱮᱭᱟᱜᱼᱟ ᱯᱮ᱾ ᱥᱟᱵᱥᱠᱨᱟᱭᱤᱵ ᱞᱮᱠᱷᱟᱡ ᱟᱯᱮ ᱱᱟᱣᱟ ᱱᱟᱣᱟ ᱵᱷᱤᱰᱤᱭᱳᱧ, ᱴᱤᱪᱤᱝ ᱠᱚᱧ ᱟᱹᱜᱩᱭᱟ, ᱩᱱᱨᱮ ᱚᱱᱟ ᱯᱮ ᱧᱮᱞ ᱫᱟᱲᱮᱭᱟᱜᱼᱟ, ᱟᱸᱡᱚᱢ ᱫᱟᱲᱮᱭᱟᱜᱼᱟ ᱯᱮ, ᱟᱨ ᱯᱮ ᱪᱮᱫ ᱫᱟᱲᱮᱭᱟᱜᱼᱟ᱾ ᱥᱳ ᱱᱚᱣᱟ ᱡᱤᱣᱮᱫ ᱠᱟᱛᱷᱟ ᱠᱟᱱᱟ ᱵᱚᱭᱦᱟ ᱠᱚ, ᱟᱞᱚᱯᱮ ᱱᱮᱜᱽᱞᱮᱠᱴᱟ᱾ ᱱᱚᱣᱟ ᱫᱚ ᱟᱹᱰᱤ ᱥᱤᱨᱤᱭᱟᱥ ᱠᱟᱛᱷᱟ ᱠᱟᱱᱟ, ᱠᱟᱨᱚᱱ ᱱᱚᱣᱟ ᱡᱤᱣᱮᱫ ᱠᱟᱛᱷᱟ ᱯᱨᱚᱵᱷᱩ ᱵᱚᱱ ᱟᱸᱡᱚᱢ ᱮᱫᱟ, ᱟᱨ ᱱᱚᱣᱟ ᱠᱟᱛᱷᱟ ᱠᱟᱨᱚᱱ ᱛᱮᱦᱮᱧ ᱟᱵᱚ ᱵᱚᱱ ᱢᱮᱱᱟᱜ ᱵᱚᱱᱟ᱾ ᱟᱵᱚ ᱞᱟᱹᱜᱤᱫ ᱜᱮ ᱱᱚᱣᱟ ᱵᱟᱭᱵᱮᱞ ᱫᱚ ᱚᱞ ᱟᱠᱟᱱᱟ, ᱟᱵᱚ ᱞᱟᱹᱜᱤᱫ ᱜᱮ, ᱟᱵᱚ ᱵᱚᱱ ᱪᱮᱫ ᱟᱨ ᱤᱥᱚᱨ ᱵᱚᱱ ᱵᱟᱰᱟᱭ ᱢᱟ᱾ ᱠᱟᱨᱚᱱ ᱤᱥᱚᱨ ᱵᱟᱵᱚᱱ ᱧᱮᱞ ᱟᱠᱟᱫᱮᱭᱟ, ᱠᱤᱱᱛᱩ ᱱᱚᱣᱟ ᱵᱟᱭᱵᱮᱞᱟᱜ ᱠᱟᱛᱷᱟ ᱛᱮᱜᱮ ᱟᱵᱚ ᱟᱸᱡᱚᱢ ᱦᱚᱛᱮ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱟᱨ ᱩᱱᱤ ᱵᱚᱱ ᱩᱨᱩᱢ ᱫᱮ ᱠᱟᱱᱟ᱾ ᱦᱟᱞᱮᱞᱩᱭᱟ᱾ ᱥᱳ ᱚᱱᱟ ᱠᱟᱨᱚᱱ ᱛᱮ ᱵᱟᱭᱵᱮᱞ ᱯᱟᱲᱦᱟᱣ ᱛᱟᱵᱚᱱ ᱯᱮ, ᱮᱢᱚᱱ ᱟᱞᱚᱯᱮ ᱛᱟᱦᱮᱱᱟ, ᱵᱟᱭᱵᱮᱞ ᱛᱤᱱᱟᱹᱜ ᱯᱮ ᱯᱟᱲᱦᱟᱣᱟ ᱩᱱᱟᱹᱜ ᱜᱮᱯᱮ ᱪᱮᱫᱟ᱾ ᱟᱨ ᱚᱠᱚᱭ ᱡᱩᱫᱤ ᱵᱟᱭᱵᱮᱞ ᱢᱚᱡᱽ ᱛᱮ ᱵᱟᱭ ᱯᱟᱲᱦᱟᱣ ᱠᱷᱟᱱ, ᱛᱚ ᱩᱱᱤ ᱵᱟᱭ ᱵᱩᱡᱷᱟᱹᱣ ᱫᱟᱲᱮᱭᱟᱜᱼᱟ ᱡᱮ ᱚᱠᱟᱴᱟᱜ ᱢᱤᱫ ᱦᱚᱲ ᱡᱩᱫᱤ ᱵᱷᱩᱞ ᱥᱤᱠᱥᱟᱭ ᱮᱢᱚᱜ ᱠᱟᱱᱟ ᱥᱮ ᱪᱮᱫ, ᱥᱮ ᱜᱟᱹᱞᱛᱤ ᱠᱟᱛᱷᱟ, ᱵᱷᱩᱞ ᱠᱟᱛᱷᱟᱭ ᱨᱚᱲ ᱮᱫᱟ ᱥᱮ ᱪᱮᱫ, ᱚᱱᱟ ᱵᱟᱯᱮ ᱵᱩᱡᱷᱟᱹᱣᱟ᱾ ᱛᱚ ᱵᱟᱭᱵᱮᱞ ᱛᱤᱱ ᱨᱮᱯᱮ ᱥᱴᱟᱰᱤᱭᱟ, ᱟᱯᱮ ᱯᱟᱲᱦᱟᱣᱟ, ᱛᱚ ᱩᱱ ᱨᱮᱯᱮ ᱵᱩᱡᱷᱟᱹᱣᱟ ᱡᱮ ᱱᱩᱭ ᱵᱚᱭᱦᱟ ᱥᱟᱹᱨᱤᱜᱮ ᱵᱟᱭᱵᱮᱞ ᱠᱷᱚᱱᱮ ᱨᱚᱲ ᱮᱫᱟ ᱥᱮ ᱮᱴᱟᱜ ᱠᱷᱚᱱᱮ ᱨᱚᱲ ᱮᱫᱟ, ᱚᱱᱟ ᱯᱮ ᱵᱩᱡᱷᱟᱹᱣ ᱫᱟᱲᱮᱭᱟᱜᱼᱟ᱾ ᱛᱚ ᱚᱱᱟ ᱠᱟᱨᱚᱱ ᱛᱮ ᱟᱯᱮ ᱦᱚᱸ ᱵᱟᱭᱵᱮᱞ ᱥᱴᱟᱰᱤ ᱯᱮ, ᱯᱟᱲᱦᱟᱣ ᱯᱮ ᱟᱨ ᱪᱮᱫ ᱯᱮ ᱟᱨ ᱯᱨᱚᱵᱷᱩ ᱥᱟᱨᱦᱟᱣ ᱯᱮ᱾ ᱛᱚ ᱤᱥᱚᱨ ᱟᱯᱮ ᱵᱷᱚᱨ ᱟᱯᱮ ᱢᱟ᱾ ᱟᱹᱰᱤ ᱥᱟᱨᱦᱟᱣ ᱱᱚᱣᱟ ᱤᱥᱚᱨ ᱠᱟᱛᱷᱟ ᱟᱸᱡᱚᱢ ᱠᱟᱨᱚᱱ ᱛᱮ᱾ ᱟᱨᱦᱚᱸ ᱦᱤᱡᱩᱜ ᱵᱷᱤᱰᱤᱭᱳ ᱨᱮ ᱟᱨᱦᱚᱸᱧ ᱟᱹᱜᱩᱭᱟ ᱱᱮᱠᱥᱴ ᱯᱟᱨᱴ, ᱟᱨ ᱚᱱᱟ ᱟᱨᱦᱚᱸ ᱵᱚᱱ ᱟᱸᱡᱚᱢᱟ᱾ ᱤᱥᱚᱨ ᱟᱯᱮ ᱵᱷᱚᱨ ᱟᱯᱮ ᱢᱟ᱾ ᱢᱟ ᱛᱚᱵᱮ ᱛᱮᱦᱮᱧᱟᱜ ᱤᱥᱚᱨ ᱠᱟᱛᱷᱟ ᱫᱚ ᱱᱚᱰᱮ ᱜᱮ ᱢᱩᱪᱟᱹᱫ ᱮᱫᱟ᱾ ᱡᱚᱛᱚ ᱠᱚ ᱥᱚᱸᱜᱮ ᱤᱥᱚᱨᱮ ᱛᱟᱦᱮᱱ ᱢᱟ᱾ ᱠᱟᱹᱴᱤᱡ ᱛᱮᱵᱚᱱ ᱠᱚᱭᱟ᱾ ᱦᱟᱞᱮᱞᱩᱭᱟ᱾ ᱤᱥᱚᱨ ᱵᱟᱵᱟ, ᱟᱹᱰᱤ ᱥᱟᱨᱦᱟᱣ ᱮᱢᱟᱢ ᱠᱟᱹᱱᱟᱹᱧ ᱥᱚᱢᱚᱭ ᱨᱮ ᱡᱮ ᱱᱤᱭᱟᱹ ᱯᱨᱚᱵᱷᱩ ᱟᱢᱟᱜ ᱠᱟᱛᱷᱟ ᱞᱟᱹᱭ ᱞᱟᱹᱜᱤᱫ ᱮᱢ ᱜᱚᱲᱚ ᱟᱹᱫᱤᱧᱟ᱾ ᱮᱱᱛᱮ ᱤᱧ ᱫᱚ ᱨᱚᱨᱚᱲᱤᱡ ᱫᱚ ᱵᱟᱝ ᱠᱟᱹᱱᱟᱹᱧ, ᱢᱮᱱᱠᱷᱟᱱ ᱤᱥᱚᱨ ᱟᱢ ᱠᱟᱱ ᱜᱮᱭᱟᱢ ᱨᱚᱨᱚᱲᱤᱡ ᱫᱚ᱾ ᱤᱥᱚᱨ, ᱤᱧᱟᱹᱜ ᱜᱮᱭᱟᱱ ᱟᱨ ᱤᱧᱟᱹᱜ ᱵᱩᱫᱽᱫᱷᱤ ᱨᱮ ᱵᱟᱹᱧ ᱵᱷᱚᱨᱥᱟᱜ ᱠᱟᱱᱟ ᱯᱨᱚᱵᱷᱩ, ᱢᱮᱱᱠᱷᱟᱱ ᱟᱢ ᱨᱮᱧ ᱵᱷᱚᱨᱥᱟᱧ ᱫᱚᱦᱚᱭᱮᱫᱟ᱾ ᱯᱨᱚᱵᱷᱩ, ᱟᱢ ᱜᱮᱢ ᱜᱚᱲᱚᱣᱟᱹᱧᱟᱹ, ᱟᱢ ᱜᱮᱢ ᱟᱹᱭᱩᱨᱤᱧᱟᱹ᱾ ᱦᱟᱞᱮᱞᱩᱭᱟ᱾ ᱥᱚᱱᱚᱛ ᱡᱤ, ᱟᱹᱰᱤ ᱥᱟᱨᱦᱟᱣ, ᱚᱠᱟ ᱨᱚᱲ ᱞᱟᱹᱜᱤᱫ ᱮᱢ ᱜᱚᱲᱚ ᱟᱹᱫᱤᱧᱟ, ᱚᱱᱟ ᱠᱟᱨᱚᱱ ᱛᱮ᱾ ᱟᱨ ᱛᱮᱦᱮᱧ ᱠᱚᱠᱚ ᱟᱸᱡᱚᱢ ᱠᱮᱫ ᱯᱨᱚᱵᱷᱩ, ᱩᱱᱠᱩ ᱦᱚᱸ ᱵᱷᱚᱨ ᱟᱠᱚ ᱢᱮ, ᱩᱱᱠᱩ ᱚᱱᱛᱚᱨ ᱨᱮ, ᱩᱱᱠᱩ ᱡᱤᱵᱚᱱ ᱨᱮ, ᱜᱷᱟᱨᱚᱸᱡᱽ ᱨᱮ, ᱯᱚᱨᱤᱭᱟᱞ ᱨᱮ ᱥᱟᱱᱛᱤ ᱛᱟᱦᱮᱱ ᱯᱨᱚᱵᱷᱩ, ᱟᱨ ᱚᱠᱟ ᱢᱚᱡᱽ ᱰᱟᱦᱟᱨ ᱨᱮ ᱟᱹᱭᱩᱨ ᱤᱫᱤ ᱠᱚᱢ᱾ ᱟᱨ ᱦᱤᱡᱩᱜ ᱫᱤᱱ ᱨᱮ ᱯᱨᱚᱵᱷᱩ, ᱚᱱᱠᱟ ᱜᱮ ᱡᱟᱣᱜᱮ ᱤᱯᱤᱞ ᱞᱮᱠᱟ ᱠᱚ ᱡᱷᱟᱞᱠᱟᱜᱼᱟ ᱯᱨᱚᱵᱷᱩ᱾ ᱦᱟᱞᱮᱞᱩᱭᱟ᱾ ᱚᱱᱠᱟ ᱵᱷᱚᱨ ᱠᱚᱢ ᱡᱚᱛᱚ ᱦᱚᱲ᱾ ᱟᱹᱰᱤ ᱥᱟᱨᱦᱟᱣ ᱤᱥᱚᱨ, ᱱᱤᱭᱟᱹ ᱠᱚᱭ ᱡᱚᱝ ᱟᱸᱡᱚᱢ ᱠᱟᱨᱚᱱ ᱛᱮ ᱡᱤᱥᱩ ᱧᱩᱛᱩᱢ ᱛᱮᱧ ᱠᱚᱭ ᱠᱮᱫᱟ᱾ ᱟᱢᱮᱱ, ᱟᱢᱮᱱ, ᱟᱢᱮᱱ᱾